ᱛᱤᱸᱜᱩᱱ ᱢᱮ, ᱛᱤᱸᱜᱩᱱ ᱢᱮ᱾ ᱟᱢ ᱱᱚᱣᱟ ᱴᱟᱹᱴᱤ ᱫᱩᱨᱟᱹ ᱟᱞᱚᱢ ᱞᱮᱵᱮᱫ ᱯᱟᱨᱚᱢᱟ, ᱵᱩᱡᱷᱟᱹᱣ ᱠᱮᱜᱼᱟᱢ? ᱟᱞᱚᱢ ᱞᱮᱵᱮᱫ ᱯᱟᱨᱚᱢᱟ᱾ ᱤᱧ ᱛᱮᱦᱮᱧ ᱞᱟᱹᱭᱟᱢ ᱠᱟᱱᱟ, ᱟᱞᱚᱢ ᱞᱮᱵᱮᱫ ᱯᱟᱨᱚᱢᱟ᱾ ᱱᱚᱰᱮ ᱠᱷᱚᱱ ᱪᱮᱫ ᱪᱤᱠᱟᱹ ᱠᱟᱱᱟ? ᱡᱷᱚᱛᱚᱱᱟᱜ ᱱᱤᱛᱚᱜ ᱤᱧ ᱵᱟᱲᱟᱭ ᱪᱟᱵᱟ ᱟᱠᱟᱫᱼᱟ, ᱵᱩᱡᱷᱟᱹᱣ ᱠᱮᱜᱼᱟᱢ? ᱦᱮᱸ? ᱦᱮᱸ? ᱡᱷᱚᱛᱚᱱᱟᱜ ᱤᱧ ᱵᱟᱲᱟᱭ ᱪᱟᱵᱟ ᱟᱠᱟᱫᱼᱟ᱾ ᱚᱱᱟᱛᱤᱧ ᱞᱟᱹᱭᱮᱫᱼᱟ, ᱪᱮᱫ ᱢᱟᱥᱮ? ᱱᱚᱰᱮ ᱴᱟᱹᱴᱤ ᱫᱩᱨᱟᱹ ᱟᱞᱚᱢ ᱞᱮᱵᱮᱫ ᱯᱟᱨᱚᱢᱟ, ᱱᱚᱰᱮ ᱠᱷᱚᱱ ᱜᱮ ᱟᱢ ᱫᱚ ᱟᱯᱮ ᱚᱲᱟᱜ ᱛᱮ ᱪᱟᱞᱟᱣ ᱡᱚᱝᱟᱜ ᱢᱮ᱾ ᱪᱮᱫ ᱠᱟᱛᱷᱟ ᱱᱚᱣᱟ ᱫᱚᱢ ᱞᱟᱹᱭᱮᱫᱼᱟ, ᱦᱮᱸ? ᱪᱮᱫ ᱠᱟᱛᱷᱟ? ᱟᱫᱚ ᱤᱧ ᱚᱲᱟᱜ ᱵᱟᱹᱜᱤ ᱠᱟᱛᱮ ᱫᱚ ᱚᱠᱟ ᱥᱮᱫ ᱤᱧ ᱪᱟᱞᱟᱜᱼᱟ? ᱚᱠᱟ ᱛᱮᱢ ᱪᱟᱞᱟᱜᱼᱟ? ᱡᱟᱦᱟᱸ ᱥᱮᱱ ᱜᱮ ᱪᱟᱞᱟᱣ ᱡᱚᱝᱟᱜ ᱢᱮ᱾ ᱢᱮᱱᱠᱷᱟᱱ ᱤᱧ ᱫᱚ ᱟᱫᱚ ᱵᱟᱹᱧ ᱫᱚᱦᱚ ᱫᱟᱲᱮᱭᱟᱢᱟ, ᱵᱩᱡᱷᱟᱹᱣ ᱠᱮᱜᱼᱟᱢ? ᱟᱫᱚ ᱟᱢᱟᱜ ᱦᱚᱨ ᱟᱢ ᱧᱮᱞ ᱡᱚᱝᱟᱜ ᱢᱮ, ᱤᱧ ᱤᱧᱟᱜ ᱦᱚᱨᱤᱧ ᱧᱮᱞ ᱡᱚᱝᱟᱜᱼᱟ, ᱵᱩᱡᱷᱟᱹᱣ ᱠᱮᱜᱼᱟᱢ? ᱪᱮᱫ ᱪᱤᱠᱟᱹ ᱠᱟᱱᱟ ᱚᱱᱟ ᱞᱟᱹᱭ ᱢᱮ ᱛᱚ᱾ ᱪᱮᱫ ᱪᱤᱠᱟᱹ ᱠᱟᱱᱟ? ᱦᱳᱭ᱾ ᱦᱮᱸ? ᱟᱢ ᱞᱟᱹᱭ ᱢᱮᱥᱮ, ᱚᱱᱮ ᱡᱮ ᱯᱩᱭᱥᱟᱹᱢ ᱟᱹᱜᱩᱣᱟᱹᱧ ᱠᱟᱱ ᱛᱟᱦᱮᱸᱫ ᱢᱤᱫ ᱫᱤᱱ ᱨᱮ 1000 ᱴᱟᱠᱟ, ᱚᱱᱟ ᱫᱚ ᱚᱠᱟᱨᱮᱢ ᱧᱟᱢᱮᱫ ᱛᱟᱦᱮᱸᱫ? ᱚᱠᱟ ᱞᱮᱠᱟᱭ ᱥᱟᱸᱰᱟᱝ ᱟᱠᱟᱱᱟ᱾ ᱥᱟᱞᱟ ᱩᱱᱠᱩ ᱜᱚᱡ ᱨᱮᱴᱚ ᱠᱚᱢᱟ ᱯᱷᱮᱞ ᱪᱟᱵᱟ ᱠᱮᱫ ᱠᱚᱣᱟ᱾ ᱟᱹᱰᱤ ᱞᱟᱯ ᱞᱟᱯᱟ ᱛᱮ ᱥᱟᱸᱰᱟᱝ ᱜᱤᱰᱤ ᱟᱠᱟᱱ ᱫᱚ᱾ ᱪᱷᱤ, ᱪᱷᱤ, ᱪᱷᱤ᱾ ᱞᱟᱡᱟᱣ ᱦᱚᱸ ᱵᱟᱭ ᱵᱩᱡᱷᱟᱹᱣᱮᱫᱼᱟ᱾ ᱮ ᱫᱟ, ᱫᱟᱭᱟ᱾ ᱟᱭᱳ᱾ ᱟᱭᱳ? ᱟᱭᱳ? ᱭᱟ, ᱤᱧ ᱫᱚ ᱟᱢ ᱟᱭᱳ ᱫᱚᱧ ᱵᱟᱝ ᱠᱟᱱᱟ, ᱟᱭᱳ, ᱟᱭᱳ ᱠᱟᱱᱟ᱾ ᱤᱧ ᱫᱚ ᱢᱩᱛᱷᱩᱨ, ᱢᱩᱛᱷᱩᱨ ᱠᱟᱱ ᱫᱚᱧ, ᱵᱟᱢ ᱧᱮᱞ ᱴᱷᱤᱠᱟᱹᱧ ᱠᱟᱱᱟ᱾ ᱚ, ᱢᱩᱛᱷᱩᱨ ᱨᱮᱭᱟᱢ ᱦᱮᱡ ᱟᱠᱟᱱᱟ ᱵᱟᱝ? ᱚᱦᱚ᱾ ᱪᱷᱤ, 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 ᱪᱷᱤ᱾ ᱟᱭᱟ ᱛᱮᱨᱮᱭᱟ, ᱢᱟᱭᱟ, ᱢᱟᱭᱟ᱾ ᱥᱟᱞᱟ ᱢᱩ ᱨᱮ ᱛᱤᱱᱟᱹᱜ ᱥᱚᱫᱨᱚ ᱠᱚ ᱡᱚᱸᱫᱽᱨᱟ ᱠᱚ ᱛᱟᱦᱮᱸᱭᱟ, ᱡᱚᱛᱚᱭᱟᱹᱧ ᱥᱤᱲᱩᱵ ᱠᱷᱟᱹᱲ ᱤᱫᱤ ᱠᱮᱫ ᱫᱚ᱾ ᱚᱱᱠᱟ ᱥᱮᱭᱟ ᱥᱚᱣᱟ᱾ ᱪᱷᱤ, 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 ᱪᱷᱤ᱾ ᱦᱮᱛᱮ ᱫᱟ, ᱟᱢ ᱞᱟᱹᱭᱟᱹᱧ ᱢᱮᱥᱮ, ᱟᱢ ᱫᱚ ᱦᱟᱺᱰᱤ ᱯᱟᱹᱣᱨᱟᱹᱢ ᱧᱩᱭᱟ ᱥᱮ ᱟᱢ ᱫᱚ ᱦᱟᱺᱰᱤ ᱯᱟᱹᱣᱨᱟᱹ ᱛᱮᱢ ᱛᱩᱯᱩᱱ ᱠᱟᱱᱟ? ᱪᱮᱫ ᱥᱚᱭᱟ, ᱪᱷᱤ, ᱪᱷᱤ, ᱪᱷᱤ᱾ ᱮ ᱢᱩᱛᱷᱩᱨ, ᱭᱟ ᱧᱮᱞ ᱢᱮ᱾ ᱦᱮᱸ᱾ ᱛᱮᱦᱮᱧ ᱫᱚ, ᱦᱮᱸ᱾ ᱛᱮᱦᱮᱧ ᱫᱚ ᱦᱟᱺᱰᱤᱧ ᱧᱩᱭᱮᱫ ᱛᱟᱦᱮᱸᱫ᱾ ᱦᱮᱸ᱾ ᱭᱟ, ᱧᱩ ᱧᱩ ᱛᱮ ᱦᱟᱱᱮ ᱛᱟᱞᱟ ᱠᱚᱲᱟᱢ ᱨᱮ ᱡᱚᱨᱚ ᱟᱹᱫᱤᱧᱟ, ᱵᱟᱲᱟᱭ ᱠᱮᱜᱼᱟᱢ᱾ ᱚᱱᱟ ᱛᱮᱜᱮ ᱡᱚᱨᱚ ᱧᱚᱜ ᱟᱠᱟᱫᱤᱧᱟ ᱛᱮᱦᱮᱧ ᱫᱚ᱾ ᱚᱱᱟ ᱛᱮᱜᱮ ᱡᱚᱨᱚ ᱟᱫᱮᱭᱟ᱾ ᱦᱳᱭ᱾ ᱟᱢ ᱱᱚᱰᱮ ᱛᱟᱞᱟ ᱠᱚᱲᱟᱢ ᱨᱮ ᱡᱚᱨᱚᱣᱟᱜ ᱢᱮᱭᱟ᱾ ᱦᱟᱸᱰᱮ ᱦᱤᱞᱤ ᱰᱟᱞ ᱢᱮ ᱠᱟᱞᱟᱭᱮᱫ ᱟᱭ᱾ ᱪᱮᱫ ᱤᱧ ᱪᱤᱠᱟᱹᱭᱟ, ᱟᱹᱵᱤᱱᱟᱜ ᱠᱟᱛᱷᱟ ᱠᱚ ᱟᱸᱡᱚᱢ ᱵᱟᱲᱟ ᱛᱮ, ᱟᱹᱵᱤᱱᱟᱜ ᱠᱟᱛᱷᱟ ᱠᱚ᱾ ᱪᱮᱫ ᱮᱢ ᱞᱟᱹᱭ ᱠᱮᱜᱼᱟ? ᱦᱮᱸ? ᱪᱮᱫ ᱮᱢ ᱞᱟᱹᱭ ᱠᱮᱜᱼᱟ? ᱪᱮᱫ ᱤᱧ ᱞᱟᱹᱭ ᱠᱮᱜᱼᱟ? ᱦᱤᱞᱤ ᱦᱟᱸᱰᱮ ᱰᱟᱞ ᱢᱮ ᱠᱟᱞᱟᱭᱮᱫ ᱟᱭ᱾ ᱥᱟᱲᱟ ᱪᱮᱫ ᱤᱧ ᱞᱟᱹᱭᱟ ᱵᱤᱱᱟ ᱟᱹᱵᱤᱱ? ᱰᱟᱞ ᱢᱮ ᱛᱟᱞᱟᱭᱮᱫ ᱟᱭ᱾ ᱮᱴᱟᱜᱟᱜ ᱮ ᱟᱸᱡᱚᱢᱟ᱾ ᱮ ᱫᱟ, ᱰᱟᱞ ᱢᱮ ᱫᱚ ᱵᱟᱭ ᱛᱟᱞᱟᱭᱮᱫᱼᱟ᱾ ᱟᱫᱚ? ᱰᱟᱞ ᱢᱮ ᱠᱟᱞᱟᱭᱮᱫᱼᱟᱭ᱾ ᱰᱟᱞ ᱢᱮ ᱠᱟᱞᱟᱭᱮᱫᱼᱟᱭ᱾ ᱦᱮᱛᱮᱭᱟ ᱢᱩᱛᱷᱩᱨ, ᱟᱢ ᱫᱚ ᱪᱮᱫ ᱞᱮᱠᱟᱱ ᱦᱚᱲ ᱠᱟᱱᱟᱢ ᱞᱟᱹᱭ ᱥᱮ? ᱭᱟ, ᱟᱢ ᱩᱱᱤ ᱫᱚ ᱵᱟᱭ ᱛᱟᱞᱟᱭᱮᱜᱼᱟ, ᱵᱟᱭ ᱠᱟᱞᱟᱭᱮᱜᱼᱟ᱾ ᱩᱱᱤ ᱫᱚ ᱵᱟᱲᱟᱭ ᱠᱮᱜᱼᱟ, ᱩᱱᱤ ᱫᱚ ᱯᱟᱠᱟ ᱜᱮᱵᱤᱱ ᱵᱷᱮᱡᱟ ᱠᱟᱫᱮ, ᱤᱴᱟᱹ ᱠᱚ ᱫᱤᱯᱤᱞ ᱵᱟᱲᱟᱭᱮᱜᱼᱟ, ᱵᱩᱡᱷᱟᱹᱣ ᱠᱮᱜᱼᱟ? ᱦᱟᱱᱛᱮ ᱢᱚᱪᱟ ᱠᱟᱛᱮ ᱨᱚᱲ ᱢᱮ᱾ ᱭᱟ, ᱩᱱᱤ ᱫᱚ ᱤᱴᱟᱹ ᱠᱚ ᱫᱤᱯᱤᱞ ᱵᱟᱲᱟᱭᱮᱜᱼᱟ, ᱩᱱᱤ ᱫᱚ ᱚᱱᱛᱮ ᱨᱮ ᱠᱟᱹᱢᱤᱭᱮᱜᱼᱟ, ᱵᱩᱡᱷᱟᱹᱣ ᱠᱮᱜᱼᱟ? ᱯᱟᱠᱟ ᱠᱟᱹᱢᱤ᱾ ᱟᱹᱰᱤ ᱵᱩᱡᱷᱟᱹᱜ ᱤᱧ ᱫᱟᱫᱟ ᱫᱚᱭᱟ, ᱥᱟᱞᱟᱧ ᱞᱟᱹᱭ ᱟᱫᱮᱭᱟ, ᱦᱟᱱᱛᱮ ᱜᱮ ᱢᱚᱪᱟ ᱠᱟᱛᱮ ᱨᱚᱲ ᱢᱮ, ᱦᱟᱱᱛᱮ ᱢᱚᱪᱟ ᱠᱟᱛᱮ ᱜᱮ ᱨᱚᱲ ᱠᱮᱜᱼᱟ᱾ ᱟᱨ ᱱᱩᱱᱟᱹᱜ ᱵᱩᱡᱷᱟᱹᱣ ᱛᱩᱞᱩᱡ ᱪᱤᱠᱟᱹᱛᱮ ᱤᱧ ᱦᱤᱞᱤ ᱚᱱᱠᱟ ᱟᱥᱯᱚᱨᱫᱟ ᱟᱲᱟᱜ ᱟᱠᱟᱫᱮᱭᱟ, ᱛᱟᱨ ᱟᱡ ᱜᱮ ᱵᱟᱲᱟᱭᱟ᱾ ᱮ ᱢᱩᱛᱷᱩᱨ᱾ ᱦᱮᱸ? ᱚ, ᱢᱟ, ᱟᱫᱚ ᱡᱟᱹᱥᱛᱤ ᱠᱟᱛᱷᱟ ᱟᱞᱚᱢ ᱞᱟᱹᱭᱟᱹᱧᱟ, ᱵᱟᱲᱟᱭ ᱠᱟᱱᱟ᱾ ᱤᱧ ᱠᱟᱹᱴᱤᱡ ᱜᱤᱛᱤᱡ ᱡᱤᱨᱟᱹᱣ ᱧᱚᱜ ᱦᱩᱭᱩᱜᱼᱟ, ᱠᱟᱹᱴᱤᱡ ᱪᱩᱞᱩᱝ ᱞᱟᱸᱜᱟ ᱧᱚᱜ ᱤᱧ ᱵᱩᱡᱷᱟᱹᱣᱟ᱾ ᱰᱟᱭᱨᱮᱠᱴ ᱯᱚᱭᱮᱱᱴ ᱠᱟᱛᱷᱟ ᱨᱮ ᱨᱚᱯᱚᱲᱚᱜᱼᱟ, ᱪᱟᱵᱟᱭᱮᱱᱟ ᱠᱟᱛᱷᱟ᱾ ᱪᱟᱵᱟᱭᱮᱱᱟ ᱠᱟᱛᱷᱟ? ᱦᱳᱭ᱾ ᱟᱢ ᱥᱟᱞᱟ ᱫᱚ ᱧᱩᱭ ᱢᱮ ᱟᱨ ᱱᱚᱝᱠᱟ ᱜᱮ ᱜᱤᱛᱤᱡ ᱠᱚᱜ ᱢᱮ᱾ ᱦᱳᱭ᱾ ᱦᱟᱸᱰᱮ ᱦᱤᱞᱤ ᱫᱚ ᱮᱴᱟᱜ ᱠᱚᱲᱟ ᱥᱟᱝ ᱪᱚᱜ ᱪᱮᱨᱮᱡᱚᱜ ᱠᱟᱱᱟᱭ, ᱫᱩᱞᱟᱹᱲᱤᱜᱼᱟᱭ, ᱡᱚᱛᱚ ᱫᱩᱞᱟᱹᱲᱮ ᱦᱟᱹᱴᱤᱧ ᱪᱟᱵᱟ ᱠᱮᱫ ᱛᱟᱭᱟ᱾ ᱟᱨ ᱟᱢ ᱫᱚ ᱚᱸᱰᱮ ᱜᱤᱛᱤᱡ ᱞᱟᱹᱜᱤᱫ ᱜᱮᱢ ᱵᱩᱡᱷᱟᱹᱜ ᱠᱟᱱᱟ᱾ ᱪᱮᱫ ᱮᱢ ᱞᱟᱹᱭ ᱠᱮᱫ? ᱞᱟᱡᱟᱣ ᱦᱚᱸ ᱵᱟᱢ ᱵᱩᱡᱷᱟᱹᱣᱮᱫᱼᱟ᱾ ᱪᱮᱫ ᱮᱢ ᱞᱟᱹᱭ ᱠᱮᱫ? ᱪᱮᱫ ᱮ ᱪᱤᱠᱟᱹᱭᱮᱫᱼᱟ? ᱪᱮᱫ ᱮ ᱪᱤᱠᱟᱹᱭᱮᱫᱼᱟ? ᱞᱟᱹᱭ ᱢᱮ᱾ ᱪᱷᱤ, ᱪᱷᱤ, ᱞᱟᱹᱭ ᱢᱮ᱾ ᱭᱟ, ᱦᱟᱱᱛᱮ ᱢᱚᱪᱟ ᱠᱟᱛᱮ ᱨᱚᱲ ᱢᱮ᱾ ᱱᱩᱭ ᱦᱚᱸ ᱢᱤᱫᱴᱤᱡ ᱥᱚᱲᱮ ᱠᱟᱱᱟ᱾ ᱭᱟ, ᱪᱮᱫ ᱮ ᱪᱤᱠᱟᱹ ᱠᱮᱫ, ᱪᱮᱫ ᱵᱟᱝᱟ, ᱞᱟᱹᱭᱟᱹᱧ ᱢᱮ ᱵᱮᱥ ᱴᱷᱤᱠ᱾ ᱞᱟᱹᱭᱟᱢᱟᱹᱧ ᱵᱮᱥ ᱴᱷᱤᱠ ᱵᱟᱝ᱾ ᱦᱳᱭ᱾ ᱠᱚᱭᱚᱜ ᱫᱚ ᱱᱚᱛᱮ ᱠᱚᱭᱚᱜ ᱢᱮ, ᱮᱠᱮ ᱨᱚᱲ ᱫᱚ ᱦᱟᱱᱛᱮ ᱨᱮ ᱨᱚᱲ ᱢᱮ᱾ ᱭᱟ, ᱦᱳᱭ, ᱱᱚᱛᱮ ᱜᱮᱧ ᱨᱚᱲᱟ, ᱞᱟᱹᱭ ᱢᱮ ᱪᱮᱫ ᱠᱟᱛᱷᱟ? ᱦᱳᱭ, ᱚᱱᱠᱟ ᱜᱮ ᱚᱱᱛᱮ ᱨᱮ ᱨᱚᱲ ᱢᱮ᱾ ᱮ ᱫᱟ, ᱠᱟᱛᱷᱟ ᱪᱮᱫ ᱪᱤᱠᱟᱹᱭᱮᱱᱟ ᱢᱟᱥᱮ? ᱦᱳᱭ᱾ ᱦᱳᱭ, ᱟᱢ ᱫᱚᱢ ᱡᱟᱦᱟᱱ ᱜᱮ ᱞᱟᱹᱭᱟᱢ ᱠᱟᱱᱟ᱾ ᱦᱤᱞᱤ, ᱦᱟᱹᱱᱤ ᱯᱟᱴᱷᱟ ᱠᱚᱲᱟ ᱥᱟᱝ ᱦᱟᱱᱟ ᱯᱩᱨᱩ ᱞᱟᱴᱟ ᱨᱮ ᱠᱤᱱ ᱜᱟᱫᱟ ᱛᱷᱤᱨᱚᱜ ᱢᱮ᱾ ᱟᱞᱚᱢ ᱞᱟᱹᱭᱟ, ᱟᱞᱚᱢ ᱞᱟᱹᱭᱟ, ᱵᱩᱡᱷᱟᱹᱣ ᱠᱮᱜᱼᱟᱢ? ᱤᱧ ᱵᱩᱡᱷᱟᱹᱣ ᱧᱟᱢ ᱠᱮᱜᱼᱟ ᱱᱤᱛᱚᱜ, ᱱᱤᱛᱚᱜ ᱵᱩᱡᱷᱟᱹᱣ ᱧᱟᱢ ᱠᱮᱜᱼᱟ᱾ ᱟᱢ ᱪᱮᱫ ᱞᱟᱹᱭ ᱥᱟᱱᱟᱭᱮᱫ ᱢᱮᱭᱟ? ᱥᱟᱹᱨᱤ ᱜᱮ ᱪᱮᱫ ᱚᱱᱠᱟ? ᱮ ᱫᱟ, ᱦᱳᱭ, ᱯᱩᱨᱟᱹ ᱥᱟᱹᱨᱤ ᱜᱮ ᱚᱱᱠᱟ, ᱥᱟᱹᱨᱤ ᱜᱮ ᱚᱱᱠᱟ, ᱦᱟᱸᱰᱮ ᱡᱚᱛᱚᱱᱟᱜ ᱠᱤᱱ ᱪᱟᱵᱟ ᱠᱮᱜᱼᱟ᱾ ᱪᱟᱵᱟ ᱠᱮᱜ, ᱪᱟᱵᱟ ᱠᱮᱜ᱾ ᱢᱟᱥᱮ, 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 ᱴᱷᱤᱠ ᱜᱮᱭᱟ, ᱴᱷᱤᱠ ᱜᱮᱭᱟ, ᱟᱢ ᱦᱤᱞᱤ ᱦᱮᱡ ᱦᱚᱪᱚᱣᱟᱭ ᱢᱮ, ᱦᱮᱡ ᱦᱚᱪᱚᱣᱟᱭ ᱢᱮ᱾ ᱭᱟ, ᱩᱱᱤ ᱢᱟ ᱯᱟᱠᱟ ᱠᱟᱹᱢᱤ ᱪᱟᱞᱟᱜ ᱠᱟᱱ ᱛᱟᱦᱮᱸᱫ, ᱦᱟᱱᱛᱮ ᱨᱮ ᱩᱱᱤ ᱟᱠᱟ ᱯᱟᱠᱟᱜ ᱠᱟᱱᱟᱭ ᱥᱮ, ᱤᱧ ᱵᱟᱰᱟᱭ ᱦᱚᱸ ᱵᱟᱹᱧ ᱵᱟᱰᱟᱭ ᱞᱮᱜᱼᱟ᱾ ᱢᱟᱥᱮ, ᱢᱟᱥᱮ, ᱟᱠᱟ ᱯᱟᱠᱟ ᱢᱟᱱᱮ, ᱟᱠᱟ ᱯᱟᱠᱟ ᱠᱟᱛᱷᱟ ᱟᱞᱚᱢ ᱞᱟᱹᱭᱟ᱾ ᱦᱤᱞᱤ ᱢᱟ ᱯᱟᱠᱟ ᱠᱟᱹᱢᱤ ᱵᱚᱫᱚᱞ ᱛᱮ ᱩᱱᱤ ᱯᱟᱴᱷᱟᱱ ᱠᱚᱲᱟ ᱥᱟᱝ ᱨᱟᱴᱟ᱾ ᱛᱷᱤᱨᱩᱜ ᱢᱮᱭᱟ, ᱛᱷᱤᱨᱩᱜ ᱢᱮᱭᱟ, ᱛᱷᱤᱨᱩᱜ ᱢᱮᱭᱟ, ᱟᱫᱚ ᱟᱞᱚᱢ ᱞᱟᱹᱭᱟ, ᱵᱩᱡᱷᱟᱹᱣ ᱠᱮᱜᱼᱟ? ᱟᱫᱚ ᱟᱞᱚᱢ ᱞᱟᱹᱭᱟ, ᱟᱹᱰᱤ ᱨᱟᱹᱜᱤ ᱜᱤᱧ ᱵᱩᱡᱷᱟᱹᱣ ᱠᱮᱜᱼᱟ᱾ ᱴᱷᱤᱠ ᱜᱮᱭᱟ, ᱟᱢ ᱦᱤᱞᱤ ᱦᱮᱡ ᱦᱚᱪᱚᱣᱟᱭ ᱢᱮ, ᱦᱮᱡ ᱦᱚᱪᱚᱣᱟᱭ ᱢᱮ, ᱩᱱᱤ ᱦᱮᱡ ᱦᱚᱪᱚᱣᱟᱭ ᱢᱮ, ᱵᱮᱥ ᱴᱷᱤᱠ ᱤᱧ ᱮᱢᱟᱭ ᱠᱟᱱᱟ ᱱᱟᱦᱟᱜ᱾ ᱵᱮᱥ ᱴᱷᱤᱠᱮᱢ ᱮᱢᱟᱭᱟ ᱵᱟᱝ? ᱮ ᱫᱟᱫᱟ, ᱠᱟᱛᱷᱟ ᱪᱮᱫ ᱢᱟᱥᱮ? ᱦᱳᱭ, ᱟᱢ ᱚᱠᱟᱢ ᱮᱢᱟᱭ ᱠᱚᱣᱟ, ᱚᱱᱟ ᱢᱟ ᱮᱴᱟᱜ ᱦᱚᱲ ᱴᱷᱮᱱ ᱠᱷᱚᱱᱮ ᱧᱟᱢᱮᱫ ᱫᱚ᱾ ᱭᱟ, ᱟᱫᱚ ᱟᱞᱚᱢ ᱞᱟᱹᱭᱟ ᱥᱮ, ᱢᱟᱥᱮ ᱦᱚᱲ ᱠᱚᱠᱚ ᱟᱸᱡᱚᱢᱟ, ᱢᱮᱱᱠᱷᱟᱱ ᱤᱧ ᱟᱹᱰᱤ ᱚᱯᱚᱢᱟᱱ ᱜᱤᱧ ᱵᱩᱡᱷᱟᱹᱣᱮᱫᱼᱟ᱾ ᱢᱟᱥᱮ, ᱢᱟᱥᱮ, ᱩᱱᱤ ᱟᱢ ᱦᱤᱞᱤ ᱴᱷᱮᱱ ᱤᱫᱤᱭᱤᱧᱟ ᱥᱮ ᱱᱚᱰᱮᱧ ᱦᱮᱡ ᱦᱚᱪᱚᱭᱟ, ᱞᱟᱹᱭ ᱢᱮᱥᱮ? ᱤᱧ ᱦᱤᱞᱤᱢ ᱦᱮᱡ ᱦᱚᱪᱚᱭᱟ ᱥᱮ ᱤᱧ ᱤᱫᱤ ᱢᱮᱭᱟ? ᱟᱹᱰᱤ ᱨᱟᱹᱜᱤ ᱜᱤᱧ ᱵᱩᱡᱷᱟᱹᱣ ᱠᱮᱜᱼᱟ, ᱯᱩᱨᱟᱹ ᱟᱹᱰᱤ ᱨᱟᱹᱜᱤᱧ ᱵᱩᱡᱷᱟᱹᱣ ᱦᱚᱪᱚ ᱠᱮᱜᱼᱟ᱾ ᱟᱹᱰᱤ ᱨᱟᱹᱜᱤ ᱢᱟᱱᱮ ᱟᱹᱰᱤ ᱨᱟᱹᱜᱤ, ᱦᱮᱡ ᱦᱚᱪᱚᱣᱟᱭ ᱢᱮ, ᱟᱹᱰᱤ ᱨᱟᱹᱜᱤᱧ ᱵᱩᱡᱷᱟᱹᱣ ᱠᱮᱜᱼᱟ᱾ ᱟᱫᱚ ᱥᱩᱴ ᱠᱚᱢ ᱛᱩᱞᱩ ᱛᱟᱨᱟ᱾ ᱛᱚ ᱪᱮᱫᱟᱜ ᱤᱧ ᱛᱩᱫᱟ? ᱩᱱᱤ ᱦᱮᱡ ᱦᱚᱪᱚᱣᱟᱭ ᱢᱮ, ᱦᱮᱡ ᱦᱚᱪᱚᱣᱟᱭ ᱢᱮ᱾ ᱱᱚᱰᱮ ᱜᱤᱧ ᱛᱟᱺᱜᱤ ᱠᱟᱭᱟ, ᱱᱚᱰᱮ ᱜᱤᱧ ᱛᱟᱺᱜᱤ ᱠᱟᱭᱟ, ᱱᱚᱰᱮ ᱫᱚ ᱵᱟᱹᱧ ᱛᱟᱺᱜᱤ ᱠᱟᱭᱟ᱾ ᱱᱚᱝᱠᱟ ᱜᱮ ᱱᱚᱛᱮ ᱨᱮ ᱚᱠᱟ ᱥᱮᱱ ᱛᱮ ᱦᱤᱡᱩᱜ ᱠᱟᱱᱟ ᱦᱟᱸᱜ, ᱮᱢᱟᱭ ᱠᱟᱹᱱᱟᱹᱧ ᱦᱟᱸᱜ ᱥᱚᱲᱟ᱾ ᱮᱢᱟᱭᱟᱢ ᱵᱟ, ᱮ ᱫᱟ, ᱦᱚ, ᱴᱷᱤᱠ ᱜᱮᱭᱟ᱾ ᱢᱟ, ᱟᱫᱚ ᱨᱟᱹᱜᱤ ᱛᱮ ᱛᱤᱱᱟᱹᱜ ᱮᱢ ᱞᱚᱞᱚ ᱟᱠᱟᱱᱟ, ᱫᱚᱛᱚ ᱠᱚ ᱥᱩᱴ ᱠᱚᱢ ᱛᱩᱫᱟ ᱥᱮ ᱵᱟᱢ ᱛᱩᱫᱟ, ᱚᱱᱟ ᱫᱚ ᱟᱢᱮᱢ ᱵᱟᱰᱟᱭᱟ᱾ ᱤᱧ ᱢᱟ ᱚᱠᱟᱧ ᱧᱮᱞ ᱠᱮᱜᱼᱟ, ᱚᱱᱟᱧ ᱞᱟᱹᱭᱟᱫ ᱢᱮᱭᱟ᱾ ᱟᱫᱚ ᱢᱟ ᱛᱚᱵᱮᱧ ᱪᱟᱞᱟᱜ ᱠᱟᱱᱟ, ᱟᱫᱚ ᱵᱤᱱ ᱡᱟᱦᱟᱸ ᱜᱚᱫ ᱟᱠᱟᱱ ᱜᱮ᱾ ᱪᱟᱞᱟᱜ ᱢᱮ, ᱪᱟᱞᱟᱜ ᱢᱮ᱾ ᱤᱧ ᱦᱚᱸ ᱚᱸᱰᱮ ᱫᱚ ᱚᱲᱟᱜ ᱨᱮᱫᱚ ᱵᱟᱹᱧ ᱛᱟᱦᱮᱱᱟ᱾ ᱚᱱᱛᱮ ᱪᱷᱟᱴᱠᱟ ᱥᱮᱱᱤᱧ ᱧᱮᱞ ᱟᱹᱜᱩᱭ ᱞᱮᱜᱮ, ᱚᱠᱟ ᱥᱮᱫ ᱨᱮ ᱢᱮᱱᱟᱜ ᱠᱟᱫᱮᱭᱟ᱾ ᱦᱟᱯᱮ᱾ ᱨᱟᱡᱮᱥ, ᱟᱹᱰᱤ ᱟᱹᱫᱩᱨ ᱢᱟᱹᱫᱩᱨ ᱜᱮ ᱯᱷᱳᱱ ᱟᱛᱮ ᱮᱢ ᱦᱚᱦᱚᱣᱟᱫᱤᱧᱟ, ᱪᱮᱫ ᱠᱟᱛᱷᱟ ᱞᱟᱹᱭ ᱢᱮ? ᱪᱮᱫ ᱠᱟᱛᱷᱟ ᱟᱨᱦᱚᱸ ᱵᱟᱢ ᱵᱟᱲᱟᱭᱟ ᱥᱮ? ᱵᱟᱲᱟᱭ ᱫᱩᱧ ᱵᱟᱲᱟᱭ ᱠᱟᱜ ᱜᱮᱭᱟ, ᱟᱨ ᱤᱧ ᱠᱟᱹᱴᱤᱡ ᱤᱧ ᱞᱚᱜᱚᱱᱚᱜ ᱠᱟᱱᱟ, ᱪᱮᱫ ᱠᱟᱛᱷᱟ ᱞᱟᱹᱭ ᱢᱮ, ᱵᱟᱠᱷᱟᱡ ᱤᱧ ᱫᱚᱧ ᱨᱩᱣᱟᱹᱲ ᱪᱟᱞᱟᱜᱼᱟ᱾ ᱟᱪᱪᱷᱟ, ᱟᱢ ᱪᱮᱫᱟᱜ ᱩᱱᱟᱹᱜ ᱠᱚᱥᱴᱚᱢ ᱮᱢᱟᱹᱧ ᱠᱟᱱᱟ ᱢᱟᱥᱮ ᱞᱟᱹᱭ ᱢᱮ? ᱤᱧ ᱫᱚ ᱪᱮᱫ ᱠᱚᱥᱴᱚᱧ ᱮᱢᱟᱢ ᱠᱟᱱᱟ? ᱪᱮᱫ ᱠᱚᱥᱴᱚᱢ ᱮᱢᱟᱹᱧ ᱠᱟᱱᱟ ᱟᱨᱦᱚᱸ ᱵᱟᱢ ᱵᱩᱡᱷᱟᱹᱣ ᱫᱟᱲᱮᱭᱟᱜ ᱠᱟᱱᱟ, ᱛᱮᱛᱷᱟᱜ ᱠᱟᱱᱟ᱾ ᱪᱮᱫ? ᱞᱟᱹᱭ ᱢᱮᱥᱮ ᱫᱮᱱ, ᱵᱩᱡᱷᱟᱹᱣᱟᱹᱧ᱾ ᱪᱮᱫ ᱤᱧ ᱞᱟᱹᱭ ᱨᱮᱥᱮ ᱵᱩᱡᱷᱟᱹᱣᱟᱹᱧ? ᱟᱪᱪᱷᱟ, ᱟᱢ ᱫᱚ ᱤᱧ ᱥᱟᱞᱟᱜ ᱨᱚᱯᱚᱲ ᱥᱟᱱᱟᱭᱮᱫ ᱢᱮᱭᱟ ᱥᱮ ᱵᱟᱝᱟ ᱞᱟᱹᱭ ᱢᱮ? ᱦᱚᱸ, ᱨᱚᱯᱚᱲ ᱥᱟᱱᱟᱧ ᱠᱟᱱ ᱜᱮᱭᱟ᱾ ᱟᱫᱚ ᱡᱩᱫᱤ ᱨᱚᱯᱚᱲ ᱥᱟᱱᱟᱭᱮᱫ ᱢᱮᱭᱟ, ᱩᱠᱩᱨ ᱤᱧ ᱯᱷᱳᱱᱟᱢ ᱠᱟᱹᱱᱟᱹᱧ, ᱯᱷᱳᱱ ᱦᱚᱸᱛᱚ ᱵᱟᱢ ᱨᱤᱥᱤᱵᱷ ᱵᱟᱲᱟᱭᱮᱫᱼᱟ᱾ ᱟᱨ ᱡᱟᱣ ᱞᱮᱠᱟ ᱦᱚᱸᱛᱚ ᱱᱮᱛᱟᱨ ᱢᱟ ᱯᱷᱳᱱ ᱦᱚᱸ ᱵᱟᱢ ᱯᱷᱳᱱᱟᱹᱧ ᱠᱟᱱᱟ᱾ ᱟᱨ ᱡᱩᱫᱤ ᱮᱴᱟᱜ ᱠᱚ ᱡᱮ ᱧᱟᱢ ᱠᱟᱜᱼᱟ, ᱥᱤᱫᱷᱟᱹ ᱠᱟᱛᱷᱟ ᱞᱟᱹᱭ ᱢᱮ, ᱟᱢ ᱛᱟᱭᱚᱢ ᱨᱮ ᱵᱟᱹᱧ ᱟᱹᱪᱩᱨᱚᱜᱼᱟ᱾ ᱪᱮᱫᱟᱜ ᱤᱧᱟᱹᱜ ᱴᱟᱭᱤᱢ ᱩᱱᱟᱹᱜ ᱤᱧ ᱱᱚᱥᱴᱚᱭ ᱛᱤᱧᱟ ᱟᱢ ᱛᱟᱭᱚᱢ ᱨᱮ? ᱮ ᱨᱟᱡᱮᱥ, ᱚᱲᱟᱜ ᱪᱟᱞᱟᱣ ᱠᱟᱛᱮ ᱯᱷᱟᱸᱠᱟ ᱦᱚᱸ ᱵᱟᱹᱧ ᱯᱷᱟᱸᱠᱟ ᱠᱟᱱᱟ, ᱪᱤᱠᱟᱹ ᱛᱮᱫᱚᱧ ᱯᱷᱳᱱ ᱟᱢᱟ ᱞᱟᱹᱭ ᱢᱮᱥᱮ? ᱮᱱᱛᱮ ᱨᱮᱦᱚᱸ ᱛᱚ ᱠᱟᱹᱢᱤ ᱠᱷᱚᱱᱟᱜ ᱢᱟ ᱚᱲᱟᱜ ᱮᱢ ᱨᱩᱣᱟᱹᱲ ᱠᱟᱱ ᱜᱮᱭᱟ, ᱨᱩᱣᱟᱹᱲ ᱠᱟᱛᱮ ᱫᱚ ᱤᱧᱮᱢ ᱯᱷᱳᱱ ᱫᱟᱲᱮᱭᱟᱹᱧᱟ? ᱛᱮᱦᱮᱧ ᱱᱚᱣᱟ ᱠᱷᱟᱹᱛᱤᱨ ᱤᱧ ᱦᱚᱦᱚ ᱠᱟᱜ ᱢᱮᱭᱟ, ᱛᱮᱦᱮᱧ ᱞᱟᱹᱭ ᱪᱷᱤᱸᱰᱟᱹᱭ ᱢᱮ, ᱤᱧ ᱥᱟᱞᱟᱜ ᱮᱢ ᱨᱚᱯᱚᱲᱟ ᱥᱮ ᱵᱟᱢ ᱨᱚᱯᱚᱲᱟ? ᱮ ᱨᱟᱡᱮᱥ, ᱛᱮᱦᱮᱧ ᱟᱢᱮᱢ ᱪᱤᱠᱟᱹ ᱟᱠᱟᱱᱟ ᱞᱟᱹᱭ ᱢᱮᱥᱮ? ᱟᱹᱞᱴᱩ ᱯᱟᱹᱞᱴᱩ ᱠᱟᱛᱷᱟᱢ ᱨᱚᱲ ᱤᱫᱤᱭᱮᱫ ᱫᱚ᱾ ᱪᱮᱫ ᱟᱹᱞᱴᱩ ᱯᱟᱹᱞᱴᱩ ᱠᱟᱛᱷᱟ ᱫᱚ? ᱚᱠᱟ ᱞᱮᱠᱟᱢ ᱵᱮᱵᱚᱦᱟᱨᱤᱧ ᱠᱟᱱᱟ ᱚᱱᱟ ᱠᱟᱛᱷᱟᱧ ᱞᱟᱹᱭᱟᱢ ᱠᱟᱱᱟ᱾ ᱟᱨ ᱟᱢ ᱛᱮᱦᱮᱧ ᱞᱟᱹᱭ ᱥᱟᱹᱨᱤᱭᱟᱹᱧ ᱢᱮ ᱡᱮ ᱤᱧ ᱥᱟᱞᱟᱜ ᱮᱢ ᱨᱚᱯᱚᱲᱟ ᱥᱮ ᱵᱟᱝ, ᱟᱨ ᱪᱮᱫᱟᱜ ᱤᱧ ᱩᱱᱟᱹᱜ ᱮᱢ ᱠᱚᱥᱴᱚᱧ ᱠᱟᱱᱟᱢ ᱥᱮ ᱞᱟᱹᱭ ᱢᱮ? ᱦᱮᱞᱮ, ᱤᱧ ᱦᱚᱸ ᱟᱢ ᱫᱩᱠ ᱮᱢ ᱫᱚ ᱵᱟᱹᱧ ᱪᱟᱦᱮ, ᱢᱮᱱᱠᱷᱟᱱ ᱪᱮᱫ ᱤᱧ ᱪᱤᱠᱟᱹᱭᱟ, ᱯᱚᱨᱤᱥᱛᱷᱤᱛᱤ ᱜᱮ ᱵᱟᱫᱽᱫᱷᱚᱭᱤᱧ ᱠᱟᱱᱟᱭ᱾ ᱪᱮᱫ ᱚᱱᱠᱟ ᱟᱢ ᱯᱚᱨᱤᱥᱛᱷᱤᱛᱤ ᱵᱟᱫᱽᱫᱷᱚᱭᱮᱫ ᱢᱮᱭᱟ ᱢᱟᱥᱮ ᱞᱟᱹᱭ ᱢᱮ? ᱵᱟᱰᱟᱭ ᱜᱮᱭᱟᱢ ᱤᱧ ᱢᱟᱨᱟᱝ ᱦᱚᱯᱚᱱ ᱮᱨᱟ ᱠᱟᱹᱱᱟᱹᱧ, ᱤᱧ ᱡᱩᱫᱤ ᱵᱟᱹᱧ ᱠᱟᱹᱢᱤ ᱞᱮᱠᱷᱟᱱ ᱡᱚᱢᱟᱞᱮ ᱪᱮᱫ? ᱟᱨ ᱚᱱᱟ ᱠᱷᱟᱹᱛᱤᱨ ᱤᱧ ᱴᱟᱭᱤᱢ ᱦᱚᱸ ᱵᱟᱹᱧ ᱮᱢ ᱫᱟᱲᱮᱭᱟᱢ ᱠᱟᱱᱟ, ᱠᱟᱹᱢᱤᱧ ᱪᱟᱞᱟᱜ ᱠᱟᱱᱛᱮ᱾ ᱟᱨ ᱚᱲᱟᱜ ᱪᱟᱞᱟᱣ ᱠᱟᱛᱮ ᱨᱮᱦᱚᱸ ᱯᱷᱟᱸᱠᱟ ᱦᱚᱸ ᱵᱟᱹᱧ ᱯᱷᱟᱸᱠᱟᱜ ᱠᱟᱱᱟ, ᱪᱤᱠᱟᱹ ᱞᱟᱝ ᱨᱚᱯᱚᱲᱟ ᱞᱟᱹᱭ ᱢᱮᱥᱮ? ᱟᱨ ᱨᱩᱣᱟᱹᱲ ᱠᱟᱛᱮ ᱫᱚ ᱫᱟᱠᱟ ᱩᱛᱩ ᱠᱚᱧ ᱪᱚᱸᱫᱟᱭᱟ, ᱨᱟᱪᱟ ᱠᱚᱧ ᱡᱚᱜᱮ, ᱵᱟᱹᱴᱤ ᱴᱟᱹᱴᱤ ᱠᱚᱧ ᱜᱟᱥᱟᱣᱟ, ᱤᱱᱟᱹ ᱛᱮᱜᱮ ᱟᱹᱭᱩᱵ ᱡᱚᱝ ᱠᱟᱱᱟ᱾ ᱟᱨ ᱪᱤᱠᱟᱹ ᱞᱟᱝ ᱨᱚᱯᱚᱲ ᱞᱟᱹᱭ ᱢᱮᱥᱮ? ᱟᱨ ᱠᱟᱹᱢᱤ ᱞᱟᱸᱜᱟ ᱦᱚᱲᱢᱚ ᱡᱟᱹᱯᱤᱫ ᱡᱚᱝ ᱠᱟᱹᱱᱟᱹᱧ᱾ ᱟᱨ ᱟᱢ ᱦᱚᱸ ᱨᱟᱡᱮᱥ ᱟᱞᱚᱢ ᱵᱷᱟᱹᱵᱤᱭᱟ ᱡᱮ ᱵᱟᱹᱧ ᱨᱚᱯᱚᱲᱟ ᱢᱮᱱᱛᱮ ᱟᱢ ᱥᱟᱞᱟᱜ᱾ ᱟᱨ ᱟᱞᱟᱝᱟᱜ ᱫᱩᱞᱟᱹᱲ ᱥᱟᱹᱜᱟᱹᱭ ᱫᱚ ᱱᱤᱝᱠᱟᱹ ᱜᱮ ᱥᱚᱵᱩᱫᱤᱱ ᱛᱟᱦᱮᱱᱟ᱾ ᱟᱨ ᱛᱤᱥ ᱨᱮᱦᱚᱸ ᱫᱩᱞᱟᱹᱲ ᱥᱟᱹᱜᱟᱹᱭ ᱫᱚ ᱟᱞᱟᱝ ᱫᱚ ᱵᱟᱞᱟᱝ ᱛᱚᱯᱟᱜᱟ᱾ ᱮ ᱨᱟᱡᱮᱥ, ᱢᱟ ᱛᱚᱵᱮ ᱤᱱᱠᱟᱹ ᱜᱮ, ᱦᱟᱸᱰᱮ ᱠᱟᱹᱢᱤ ᱠᱩᱡ ᱠᱚ ᱛᱟᱺᱜᱤ ᱠᱟᱹᱫᱤᱧᱟ, ᱪᱟᱞᱟᱜ ᱠᱟᱹᱱᱟᱹᱧ᱾ ᱦᱚᱸ ᱛᱚᱵᱮ ᱢᱟ ᱫᱩ ᱪᱟᱞᱟᱜ ᱢᱮ᱾ ᱦᱮᱸ ᱢᱟᱥᱮ, ᱤᱧ ᱛᱤᱱᱟᱹᱜ ᱵᱟᱹᱲᱤᱡ ᱤᱧ ᱢᱚᱱᱮᱭᱮ ᱠᱟᱱ ᱛᱟᱦᱮᱸᱫ, ᱢᱮᱱᱠᱷᱟᱱ ᱤᱧ ᱚᱠᱟ ᱞᱮᱠᱟᱧ ᱵᱷᱟᱹᱵᱤᱭᱮ ᱠᱟᱱ ᱛᱟᱦᱮᱸᱫ, ᱩᱱᱤ ᱫᱚ ᱵᱟᱭ ᱚᱱᱠᱟᱱᱟ᱾ ᱚᱲᱟᱜ ᱨᱮᱱᱟᱜ ᱥᱚᱝᱥᱟᱨ ᱮ ᱵᱩᱡᱷᱟᱹᱣᱮᱫ ᱠᱷᱟᱹᱛᱤᱨ ᱛᱮ ᱩᱱᱤ ᱫᱚ ᱤᱧ ᱥᱟᱞᱟᱜ ᱵᱟᱭ ᱨᱚᱯᱚᱲ ᱫᱟᱲᱮᱭᱟᱜ ᱠᱟᱱᱟ᱾ ᱟᱨ ᱤᱧ ᱥᱟᱞᱟᱜ ᱵᱟᱭ ᱨᱚᱯᱚᱲ ᱫᱟᱲᱮᱭᱟᱜ ᱠᱟᱱ ᱨᱮᱦᱚᱸ, ᱩᱱᱤ ᱫᱚ ᱤᱧ ᱥᱟᱞᱟᱜ ᱜᱮ ᱫᱩᱞᱟᱹᱲᱮᱜᱼᱟᱭ᱾ ᱟᱨ ᱴᱷᱤᱠ ᱜᱮᱭᱟ, ᱟᱡ ᱡᱟᱦᱟᱸ ᱛᱤᱥᱚᱜ ᱜᱮ ᱯᱷᱳᱱᱟ, ᱩᱱ ᱦᱤᱞᱳᱜ ᱜᱮᱞᱤᱧ ᱨᱚᱯᱚᱲᱟ᱾ ᱟᱨ ᱤᱧ ᱫᱚ ᱟᱡ ᱜᱤᱧ ᱫᱩᱞᱟᱹᱲᱮᱭᱟ᱾ ᱟᱪᱪᱷᱟ, ᱴᱷᱤᱠ ᱜᱮᱭᱟ, ᱟᱢ ᱛᱤᱥᱚᱜ ᱮᱢ ᱯᱷᱟᱸᱠᱟᱜᱼᱟ, ᱩᱱ ᱦᱤᱞᱳᱜ ᱜᱮ ᱯᱷᱳᱱᱟᱹᱧ ᱢᱮ, ᱟᱢᱟᱜ ᱠᱚᱞ ᱛᱟᱺᱜᱤ ᱨᱮᱜᱤᱧ ᱛᱟᱦᱮᱸᱭᱮᱱᱟ᱾ ᱦᱟᱯᱮ, ᱦᱟᱯᱮ, ᱛᱤᱸᱜᱩᱱ ᱢᱮ, ᱛᱤᱸᱜᱩᱱ ᱢᱮ᱾ ᱟᱢ ᱱᱚᱣᱟ ᱴᱟᱹᱴᱤ ᱫᱩᱨᱟᱹ ᱟᱞᱚᱢ ᱞᱮᱵᱮᱫ ᱯᱟᱨᱚᱢᱟ, ᱵᱩᱡᱷᱟᱹᱣ ᱠᱮᱜᱼᱟᱢ? ᱟᱞᱚᱢ ᱞᱮᱵᱮᱫ ᱯᱟᱨᱚᱢᱟ᱾ ᱤᱧ ᱛᱮᱦᱮᱧ ᱞᱟᱹᱭᱟᱢ ᱠᱟᱱᱟ, ᱟᱞᱚᱢ ᱞᱮᱵᱮᱫ ᱯᱟᱨᱚᱢᱟ᱾ ᱱᱚᱰᱮ ᱠᱷᱚᱱ ᱪᱮᱫ ᱪᱤᱠᱟᱹ ᱠᱟᱱᱟ? ᱡᱷᱚᱛᱚᱱᱟᱜ ᱱᱤᱛᱚᱜ ᱤᱧ ᱵᱟᱲᱟᱭ ᱪᱟᱵᱟ ᱟᱠᱟᱫᱼᱟ, ᱵᱩᱡᱷᱟᱹᱣ ᱠᱮᱜᱼᱟᱢ? ᱦᱮᱸ? ᱦᱮᱸ? ᱡᱷᱚᱛᱚᱱᱟᱜ ᱤᱧ ᱵᱟᱲᱟᱭ ᱪᱟᱵᱟ ᱟᱠᱟᱫᱼᱟ᱾ ᱚᱱᱟᱛᱤᱧ ᱞᱟᱹᱭᱮᱫᱼᱟ, ᱪᱮᱫ ᱢᱟᱥᱮ? ᱱᱚᱰᱮ ᱴᱟᱹᱴᱤ ᱫᱩᱨᱟᱹ ᱟᱞᱚᱢ ᱞᱮᱵᱮᱫ ᱯᱟᱨᱚᱢᱟ, ᱱᱚᱰᱮ ᱠᱷᱚᱱ ᱜᱮ ᱟᱢ ᱫᱚ ᱟᱯᱮ ᱚᱲᱟᱜ ᱛᱮ ᱪᱟᱞᱟᱣ ᱡᱚᱝᱟᱜ ᱢᱮ᱾ ᱪᱮᱫ ᱠᱟᱛᱷᱟ ᱱᱚᱣᱟ ᱫᱚᱢ ᱞᱟᱹᱭᱮᱫᱼᱟ, ᱦᱮᱸ? ᱪᱮᱫ ᱠᱟᱛᱷᱟ? ᱟᱫᱚ ᱤᱧ ᱚᱲᱟᱜ ᱵᱟᱹᱜᱤ ᱠᱟᱛᱮ ᱫᱚ ᱚᱠᱟ ᱥᱮᱫ ᱤᱧ ᱪᱟᱞᱟᱜᱼᱟ? ᱚᱠᱟ ᱛᱮᱢ ᱪᱟᱞᱟᱜᱼᱟ? ᱡᱟᱦᱟᱸ ᱥᱮᱱ ᱜᱮ ᱪᱟᱞᱟᱣ ᱡᱚᱝᱟᱜ ᱢᱮ᱾ ᱢᱮᱱᱠᱷᱟᱱ ᱤᱧ ᱫᱚ ᱟᱫᱚ ᱵᱟᱹᱧ ᱫᱚᱦᱚ ᱫᱟᱲᱮᱭᱟᱢᱟ, ᱵᱩᱡᱷᱟᱹᱣ ᱠᱮᱜᱼᱟᱢ? ᱟᱫᱚ ᱟᱢᱟᱜ ᱦᱚᱨ ᱟᱢ ᱧᱮᱞ ᱡᱚᱝᱟᱜ ᱢᱮ, ᱤᱧ ᱤᱧᱟᱜ ᱦᱚᱨᱤᱧ ᱧᱮᱞ ᱡᱚᱝᱟᱜᱼᱟ, ᱵᱩᱡᱷᱟᱹᱣ ᱠᱮᱜᱼᱟᱢ? ᱪᱮᱫ ᱪᱤᱠᱟᱹ ᱠᱟᱱᱟ ᱚᱱᱟ ᱞᱟᱹᱭ ᱢᱮ ᱛᱚ᱾ ᱪᱮᱫ ᱪᱤᱠᱟᱹ ᱠᱟᱱᱟ? ᱦᱳᱭ᱾ ᱦᱮᱸ? ᱟᱢ ᱞᱟᱹᱭ ᱢᱮᱥᱮ, ᱚᱱᱮ ᱡᱮ ᱯᱩᱭᱥᱟᱹᱢ ᱟᱹᱜᱩᱣᱟᱹᱧ ᱠᱟᱱ ᱛᱟᱦᱮᱸᱫ ᱢᱤᱫ ᱫᱤᱱ ᱨᱮ 1000 ᱴᱟᱠᱟ, ᱚᱱᱟ ᱫᱚ ᱚᱠᱟᱨᱮᱢ ᱧᱟᱢᱮᱫ ᱛᱟᱦᱮᱸᱫ? ᱦᱮᱸ? ᱚᱱᱟ ᱫᱚ ᱠᱟᱹᱢᱤᱧ ᱪᱟᱞᱟᱜ ᱠᱟᱱᱟ, ᱵᱟᱢ ᱵᱟᱲᱟᱭᱟ ᱥᱮ? ᱞᱟᱹᱭ ᱦᱚᱴᱚ ᱠᱟᱛᱮ ᱪᱟᱞᱟᱜ ᱠᱟᱱᱟ ᱠᱟᱹᱢᱤ᱾ ᱠᱟᱹᱢᱤᱢ ᱪᱟᱞᱟᱜ ᱠᱟᱱᱟ, ᱠᱟᱹᱢᱤᱢ ᱪᱟᱞᱟᱜ ᱠᱟᱱᱟ᱾ ᱚᱠᱚᱭ ᱞᱮᱵᱟᱨ ᱚᱱᱠᱟ ᱫᱚ ᱢᱤᱫ ᱫᱤᱱ ᱨᱮ 1000 ᱴᱟᱠᱟ ᱠᱚ ᱮᱢᱟᱣ ᱠᱟᱱᱟ, ᱞᱟᱹᱭ ᱢᱮᱥᱮ? ᱭᱟ, ᱚᱱᱟ ᱢᱤᱥᱛᱨᱤ ᱦᱚᱸ ᱛᱚ ᱤᱱᱟᱹ 1000 ᱴᱟᱠᱟ ᱵᱟᱠᱚ ᱮᱢᱟᱣ ᱠᱟᱱᱟ, 600-700 ᱠᱚ ᱮᱢᱟᱣ ᱠᱟᱱᱟ ᱢᱤᱥᱛᱨᱤ ᱦᱚᱸ᱾ ᱟᱢ ᱫᱚ ᱚᱠᱚᱭ 1000 ᱴᱟᱠᱟ ᱠᱚ ᱮᱢ ᱜᱚᱫᱟᱢ ᱠᱟᱱᱟ? ᱚᱠᱚᱭ ᱠᱚᱱᱴᱨᱟᱠᱴᱚᱨ, ᱞᱟᱹᱭ ᱢᱮᱥᱮ? ᱦᱮᱸ? ᱚᱱᱟ ᱫᱚ ᱯᱷᱟᱥᱴ ᱨᱮ ᱚᱠᱟ ᱦᱤᱞᱳᱜ 1000 ᱴᱟᱠᱟ ᱮᱢ ᱠᱮᱫ, ᱮᱱ ᱦᱤᱞᱳᱜ ᱵᱟᱢ ᱠᱩᱞᱤ ᱞᱮᱫ ᱛᱤᱧᱟ, ᱛᱮᱦᱮᱧ ᱮᱢ ᱠᱩᱞᱤᱧ ᱠᱟᱱ ᱫᱚ? ᱩᱱ ᱦᱤᱞᱳᱜ ᱫᱚ ᱵᱟᱹᱧ ᱵᱟᱲᱟᱭ ᱞᱮᱫ ᱛᱟᱦᱮᱸᱫ, ᱵᱩᱡᱷᱟᱹᱣ ᱠᱮᱜᱼᱟᱢ? ᱱᱤᱛᱚᱜ ᱫᱚᱧ ᱵᱟᱲᱟᱭ ᱧᱟᱢ ᱠᱮᱫᱟ᱾ ᱦᱚᱲ ᱠᱚ ᱞᱟᱹᱭᱟᱫ ᱢᱮᱭᱟ ᱤᱧᱟᱹᱜ ᱧᱩᱛᱩᱢ ᱨᱮ ᱦᱟᱱᱟ ᱱᱟᱣᱟ ᱠᱟᱛᱷᱟ, ᱚᱱᱟ ᱠᱚ ᱯᱟᱹᱛᱭᱟᱹᱣ ᱠᱟᱛᱮ ᱦᱟᱱᱟ ᱱᱟᱣᱟ ᱠᱟᱛᱷᱟ ᱫᱚ ᱵᱟᱝᱟ, ᱤᱧ ᱯᱩᱨᱟᱹᱧ ᱠᱚᱱᱯᱷᱟᱨᱢ ᱩᱛᱟᱹᱨ ᱮᱱᱟ ᱪᱮᱫ ᱠᱚᱢ ᱪᱤᱠᱟᱹᱭᱮᱫ ᱛᱟᱦᱮᱸᱫ, ᱪᱮᱫ ᱠᱚ ᱵᱟᱝᱟ, ᱵᱩᱡᱷᱟᱹᱣ ᱠᱮᱜᱼᱟᱢ? ᱪᱮᱫ ᱠᱷᱟᱹᱛᱤᱨ ᱯᱩᱭᱥᱟᱹᱢ ᱟᱹᱜᱩᱭᱮᱫᱼᱟ, ᱪᱮᱫ ᱞᱮᱠᱟ ᱠᱟᱛᱮᱢ ᱟᱹᱜᱩᱭᱮᱫᱼᱟ, ᱚᱱᱟ ᱡᱚᱛᱚᱧ ᱵᱟᱲᱟᱭ ᱧᱟᱢ ᱠᱮᱜᱼᱟ, ᱦᱮᱸ? ᱠᱚᱱᱯᱷᱟᱨᱢ ᱟᱠᱟᱱ ᱠᱷᱟᱱ ᱵᱷᱟᱹᱜᱤ ᱠᱟᱱᱟ, ᱵᱩᱡᱷᱟᱹᱣ ᱥᱮ? ᱠᱚᱱᱯᱷᱟᱨᱢ ᱠᱟᱱ ᱵᱷᱟᱹᱜᱤ ᱠᱟᱱᱟ᱾ ᱟᱨᱦᱚᱸ ᱠᱚᱢ ᱪᱚᱨᱚᱠᱮᱢ ᱞᱟᱹᱭᱮᱜᱼᱟ, ᱦᱮᱸ? ᱟᱢ ᱩᱫᱩᱜ ᱩᱱᱤ ᱠᱚᱱᱴᱨᱟᱠᱴᱚᱨ ᱦᱮᱞᱟᱞ ᱴᱷᱮᱱ ᱜᱮ ᱟᱢ ᱫᱚ ᱪᱟᱞᱟᱣ ᱡᱚᱝᱟᱜ ᱢᱮ ᱫᱩ᱾ ᱤᱧ ᱪᱮᱫ ᱫᱚᱨᱠᱟᱨᱤᱧ ᱪᱟᱞᱟᱜᱼᱟ? ᱦᱮᱸ? ᱪᱮᱫ ᱫᱚᱨᱠᱟᱨ ᱪᱟᱞᱟᱜ? ᱵᱟᱢ ᱴᱷᱤᱠᱟᱹ ᱫᱟᱲᱮᱭᱟᱜ ᱠᱟᱱᱟ ᱪᱮᱫ ᱫᱚᱨᱠᱟᱨᱮᱢ ᱪᱟᱞᱟᱜ ᱠᱟᱱᱟ? ᱮ, ᱧᱮᱞ ᱢᱮ, ᱤᱧ ᱚᱠᱟ ᱡᱤᱱᱤᱥ ᱮᱢᱚᱜ ᱠᱟᱛᱷᱟ, ᱚᱱᱟ ᱢᱟ ᱠᱚᱱᱴᱨᱟᱠᱴᱚᱨ ᱠᱷᱚᱱ ᱮᱢ ᱵᱟᱲᱟᱭ, ᱚᱱᱟᱛᱮ ᱞᱟᱹᱭᱮᱜᱼᱟ ᱚᱸᱰᱮ ᱜᱮ ᱪᱟᱞᱟᱣ ᱡᱚᱝᱟᱜ ᱢᱮ᱾ ᱵᱩᱡᱷᱟᱹᱣ ᱠᱮᱜᱼᱟᱢ? ᱤᱧ ᱫᱚ ᱟᱫᱚ ᱵᱟᱹᱧ ᱫᱚᱦᱚ ᱫᱟᱲᱮᱭᱟᱢᱟ, ᱵᱩᱡᱷᱟᱹᱣ ᱠᱮᱜᱼᱟᱢ? ᱟᱢᱟᱜ ᱠᱟᱨᱱᱟᱢᱟ ᱟᱹᱰᱤ ᱜᱟᱱᱤᱧ ᱧᱮᱞ ᱠᱮᱜᱼᱟ, ᱟᱫᱚ ᱤᱧ ᱫᱚ ᱵᱟᱹᱧ ᱫᱚᱦᱚ ᱫᱟᱲᱮᱭᱟᱢᱟ, ᱵᱟᱹᱧ ᱟᱯᱱᱟᱨ ᱫᱟᱲᱮᱭᱟᱢᱟ, ᱚᱱᱟᱛᱤᱧ ᱞᱟᱹᱭᱮᱜᱼᱟ ᱛᱮᱦᱮᱧ ᱠᱷᱚᱱ ᱞᱟᱝ ᱪᱷᱟᱯᱟ ᱪᱷᱟᱹᱲᱤ, ᱟᱢᱟᱜ ᱦᱚᱨ ᱧᱮᱞ ᱡᱚᱝᱟᱜ ᱢᱮ᱾ ᱮ, ᱛᱷᱤᱨᱚᱜ ᱢᱮ᱾ ᱟᱢᱟᱜ ᱵᱷᱩᱞ ᱫᱚ ᱚᱱᱟ ᱵᱟᱢ ᱧᱮᱞᱮᱫ, ᱤᱧᱟᱹᱜ ᱵᱷᱩᱞ ᱜᱮ ᱥᱚᱵ ᱵᱮᱲᱟᱢ ᱧᱮᱞᱮᱫᱼᱟ, ᱦᱮᱸ? ᱪᱮᱫ ᱠᱷᱟᱹᱛᱤᱨ ᱤᱧ ᱠᱟᱹᱢᱤ ᱪᱟᱞᱟᱣ ᱮᱱᱟ, ᱪᱮᱫ ᱠᱷᱟᱹᱛᱤᱨ ᱱᱚᱝᱠᱟ ᱦᱩᱭᱱᱟ, ᱟᱢ ᱵᱩᱡᱷᱟᱹᱣ ᱠᱟᱜ ᱟᱢ ᱚᱱᱟ? ᱪᱮᱫ ᱠᱷᱟᱹᱛᱤᱨ ᱚᱱᱠᱟ ᱦᱩᱭᱱᱟ? ᱟᱢ ᱫᱚ ᱡᱚᱢᱟᱢ ᱪᱮᱫ ᱦᱚᱸ ᱵᱟᱝ, ᱠᱟᱹᱢᱤ ᱚᱲᱟᱜ ᱨᱮᱭᱟᱜ ᱪᱮᱫ ᱠᱟᱹᱢᱤ ᱦᱚᱸ ᱵᱟᱢ ᱜᱚᱲᱚᱣᱟᱹᱧᱟ᱾ ᱤᱧ ᱮᱠᱞᱟ ᱛᱮᱜᱮ ᱡᱚᱛᱚᱱᱟᱜ ᱤᱧ ᱠᱟᱹᱢᱤᱭᱟ, ᱟᱨᱦᱚᱸ ᱠᱟᱹᱢᱤ ᱦᱚᱸ ᱚᱠᱟ ᱥᱮᱫ ᱦᱚᱸ ᱵᱟᱢ ᱪᱟᱞᱟᱜᱼᱟ᱾ ᱟᱨ ᱩᱱᱤ ᱠᱚᱱᱴᱨᱟᱠᱴᱚᱨ ᱦᱚᱸ ᱠᱟᱹᱢᱤᱧ ᱪᱟᱞᱟᱣ ᱮᱱᱟ, ᱟᱫᱚ ᱤᱱᱟᱹ ᱯᱚᱨᱮ ᱪᱟᱱᱥ ᱩᱱᱤ ᱦᱚᱸ ᱠᱟᱹᱡ ᱮ ᱮᱢᱟᱫᱤᱧ ᱠᱷᱟᱱ ᱟᱫᱚᱧ ᱨᱮᱵᱮᱱ ᱮᱱᱟ ᱯᱩᱭᱥᱟᱹ ᱥᱟᱶᱛᱮ᱾ ᱟᱨ ᱧᱮᱞ ᱢᱮ ᱜᱚ, ᱟᱢ ᱡᱩᱫᱤ ᱠᱟᱹᱢᱤᱢ ᱪᱟᱞᱟᱣ ᱠᱚᱜᱼᱟ, ᱛᱟᱦᱞᱮ ᱤᱧ ᱚᱲᱟᱜ ᱨᱤᱧ ᱛᱟᱦᱮᱸ ᱠᱚᱜᱼᱟ, ᱟᱨ ᱱᱚᱝᱠᱟ ᱫᱚ ᱵᱟᱭ ᱦᱩᱭ ᱠᱚᱜᱼᱟ, ᱟᱹᱰᱤ ᱵᱮᱥ ᱞᱟᱝ ᱥᱚᱝᱥᱟᱨ ᱠᱮᱭᱟ᱾ ᱟᱹᱰᱤ ᱵᱮᱥ ᱞᱟᱝ ᱥᱚᱝᱥᱟᱨ ᱠᱮᱭᱟ, ᱦᱮᱸ? ᱱᱤᱛᱚᱜ ᱡᱷᱚᱛᱚ ᱠᱟᱛᱷᱟ ᱵᱟᱲᱟᱭ ᱯᱚᱨᱮ ᱦᱚᱸ ᱪᱤᱠᱟᱹᱛᱮ ᱵᱮᱥ ᱞᱟᱝ ᱥᱚᱝᱥᱟᱨᱟ, ᱞᱟᱹᱭ ᱢᱮᱥᱮ? ᱟᱫᱚ ᱱᱤᱭᱟᱹ ᱯᱚᱨᱮ ᱫᱚ ᱚᱱᱠᱟ ᱫᱚ ᱵᱟᱭ ᱦᱩᱭᱩᱜ ᱫᱚ, ᱟᱢ ᱠᱟᱹᱢᱤ ᱪᱟᱞᱟᱜ ᱢᱮ, ᱤᱧ ᱫᱚ ᱚᱲᱟᱜ ᱨᱤᱧ ᱛᱟᱦᱮᱱᱟ᱾ ᱱᱤᱭᱟᱹ ᱯᱚᱨᱮ ᱵᱟᱝ ᱦᱩᱭᱩᱜᱼᱟ᱾ ᱪᱮᱫ ᱦᱟᱸᱜ ᱚᱱᱠᱟᱱᱟᱜ ᱵᱟᱝ ᱦᱩᱭᱩᱜ ᱡᱤᱱᱤᱥ ᱫᱚ ᱵᱟᱹᱠᱤ ᱢᱮᱱᱟᱜ ᱟᱠᱟᱫ, ᱞᱟᱹᱭ ᱢᱮ? ᱭᱟ, ᱡᱚᱛᱚᱱᱟᱜ ᱦᱩᱭ ᱪᱟᱵᱟ ᱟᱠᱟᱱ, ᱟᱨᱦᱚᱸ ᱪᱮᱫ ᱦᱟᱸᱜ ᱵᱟᱝ ᱦᱩᱭᱩᱜᱼᱟ, ᱞᱟᱹᱭ ᱢᱮᱥᱮ? ᱜᱤᱫᱽᱨᱟᱹ ᱵᱟᱠᱚ ᱦᱩᱭ ᱠᱟᱱ ᱛᱟᱞᱟᱝ ᱫᱚ᱾ ᱜᱤᱫᱽᱨᱟᱹ ᱵᱟᱠᱚ ᱦᱩᱭ ᱠᱟᱱᱟ, ᱜᱤᱫᱽᱨᱟᱹ ᱵᱟᱠᱚ ᱦᱩᱭ ᱠᱟᱱᱟ, ᱚᱱᱟ ᱠᱷᱟᱹᱛᱤᱨ ᱜᱮ ᱚᱱᱠᱟᱢ ᱠᱟᱹᱢᱤᱭᱮᱫ ᱛᱟᱦᱮᱸᱫ ᱥᱮ ᱪᱮᱫ? ᱟᱫᱚ ᱪᱮᱫ ᱤᱧ ᱪᱤᱠᱟᱹᱭᱟ? ᱮ ᱜᱚ, ᱟᱸᱡᱚᱢ ᱢᱮ, ᱱᱤᱭᱟᱹ ᱯᱚᱨᱮ ᱠᱷᱚᱱ ᱫᱚ ᱟᱫᱚ ᱚᱱᱠᱟ ᱫᱚ ᱵᱟᱭ ᱦᱩᱭᱩᱜᱼᱟ᱾ ᱟᱢ ᱱᱟᱜ ᱠᱟᱹᱢᱤ ᱪᱟᱞᱟᱜ ᱢᱮ, ᱤᱧ ᱚᱲᱟᱜ ᱨᱤᱧ ᱛᱟᱦᱮᱱᱟ, ᱟᱫᱚ ᱧᱮᱞᱟᱢ ᱡᱚᱛᱚᱱᱟᱜ ᱴᱷᱤᱠ ᱜᱮ ᱞᱟᱝ ᱛᱟᱦᱮᱱᱟ᱾ ᱡᱚᱛᱚᱱᱟᱜ ᱴᱷᱤᱠ ᱜᱮ ᱛᱟᱦᱮᱱᱟ, ᱟᱢ ᱫᱚ ᱪᱮᱫ ᱞᱮᱠᱟᱛᱤᱧ ᱵᱩᱡᱷᱟᱹᱣ ᱟᱢᱟ ᱠᱟᱛᱷᱟ ᱢᱤᱫᱴᱤᱡ᱾ ᱤᱭᱟᱹ ᱢᱟ, ᱱᱩᱭ ᱢᱟᱹᱭᱡᱩ ᱦᱟᱱᱮ ᱪᱟᱞᱟᱣᱮᱱᱟ, ᱠᱟᱛᱷᱟ ᱢᱤᱫᱴᱤᱡ ᱵᱟᱭ ᱟᱸᱡᱚᱢ ᱯᱩᱨᱟᱹᱣ ᱞᱮᱫᱼᱟ, ᱫᱟᱹᱲ ᱤᱫᱤ ᱠᱮᱜᱼᱟᱭ᱾ ᱢᱟᱥᱮ, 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 ᱭᱟ, ᱱᱚᱝᱠᱟᱱ ᱚᱯᱚᱢᱟᱱ ᱫᱚ ᱚᱠᱚᱭ ᱥᱟᱦᱟᱣ ᱫᱟᱲᱮᱭᱟᱜᱼᱟ, ᱞᱟᱹᱭ ᱢᱮᱥᱮ? ᱵᱟᱝᱟ ᱭᱟ, ᱡᱟᱦᱟᱸᱭ ᱞᱟᱹᱭ ᱠᱮᱭᱟ ᱱᱩᱭ ᱢᱤᱫ ᱥᱮᱱ ᱛᱮ ᱴᱷᱤᱠᱮ ᱞᱟᱹᱭ ᱠᱮᱜᱼᱟ᱾ ᱱᱚᱣᱟ ᱫᱚ ᱥᱟᱲᱟ ᱤᱧᱟᱹᱜ ᱵᱷᱩᱞ ᱜᱮᱭᱟ᱾ ᱥᱟᱲᱟ ᱤᱧ ᱚᱲᱟᱜ ᱨᱤᱧ ᱛᱟᱦᱮᱸᱭᱮᱱᱟ, ᱢᱟᱹᱭᱡᱩ ᱛᱤᱧ ᱠᱟᱹᱢᱤᱧ ᱵᱷᱮᱡᱟ ᱠᱮᱫᱮᱭᱟ, ᱠᱟᱹᱢᱤᱧ ᱵᱷᱮᱡᱟ ᱠᱮᱫᱮ ᱠᱷᱟᱹᱛᱤᱨ ᱱᱩᱭ ᱫᱚ ᱱᱚᱝᱠᱟᱭᱮᱱᱟᱭ ᱭᱟ᱾ ᱤᱧ ᱡᱩᱫᱤ ᱠᱟᱹᱢᱤᱧ ᱪᱟᱞᱟᱣ ᱠᱚᱜᱼᱟ, ᱢᱟᱹᱭᱡᱩ ᱛᱤᱧ ᱚᱲᱟᱜ ᱨᱮ ᱛᱟᱦᱮᱸ ᱠᱚᱜᱼᱟᱭ, ᱛᱚᱵᱮ ᱱᱚᱝᱠᱟ ᱫᱚ ᱵᱟᱝ ᱦᱩᱭ ᱠᱚᱜᱼᱟ ᱭᱟ᱾ ᱱᱤᱛᱤᱧ ᱴᱷᱤᱠᱟᱹ ᱠᱮᱜᱼᱟ, ᱟᱫᱚ ᱥᱟᱲᱟ ᱱᱚᱝᱠᱟ ᱵᱷᱩᱞ ᱫᱚ ᱛᱤᱥ ᱨᱮᱦᱚᱸ ᱵᱟᱹᱧ ᱦᱩᱭ ᱦᱚᱪᱚᱣᱟᱜᱼᱟ᱾ ᱵᱟᱝᱟ, ᱵᱟᱝᱟ, ᱤᱧ ᱜᱮ ᱠᱟᱹᱢᱤᱧ ᱪᱟᱞᱟᱜᱼᱟ᱾ ᱢᱟ, ᱟᱫᱚ ᱟᱯᱮ ᱦᱚᱸᱯᱮ ᱠᱚᱭᱚᱜ ᱟᱠᱟᱫᱤᱧᱟ ᱟᱨ ᱟᱯᱮ ᱦᱚᱸᱧ ᱞᱟᱹᱭ ᱟᱯᱮ ᱠᱟᱱᱟ, ᱦᱮᱨᱮᱞ ᱛᱟᱦᱮᱸ ᱛᱩᱞᱩᱡ ᱡᱩᱫᱤ ᱢᱟᱹᱭᱡᱩ ᱠᱟᱹᱢᱤ ᱯᱮ ᱵᱷᱮᱡᱟ ᱠᱚᱣᱟ, ᱛᱚᱵᱮ ᱩᱱᱤ ᱢᱟᱹᱭᱡᱩ ᱫᱚᱭ ᱠᱷᱟᱨᱟᱯᱚᱜ ᱜᱮᱭᱟ᱾ ᱟᱨ ᱟᱯᱮ ᱠᱚᱲᱟ ᱡᱩᱫᱤ ᱠᱟᱹᱢᱤ ᱯᱮ ᱪᱟᱞᱟᱜᱼᱟ ᱢᱮᱱᱠᱷᱟᱱ, ᱟᱨ ᱩᱱᱤ ᱢᱟᱹᱭᱡᱩ ᱡᱩᱫᱤ ᱚᱲᱟᱜ ᱨᱮ ᱛᱟᱦᱮᱱᱟ ᱢᱮᱱᱠᱷᱟᱱ, ᱩᱱᱤ ᱢᱟᱹᱭᱡᱩ ᱫᱚ ᱛᱤᱥ ᱨᱮᱦᱚᱸ ᱵᱟᱭ ᱠᱷᱟᱨᱟᱯᱚᱜᱼᱟ᱾